ᱩᱱᱠᱤᱱ ᱥᱟᱞᱟᱜ ᱠᱚ ᱯᱷᱳᱴᱳᱭᱮᱱᱟ ᱠᱚ, ᱥᱮᱨᱮᱧ ᱠᱮᱜᱼᱟ ᱠᱚ᱾ ᱱᱚᱢᱚᱥᱠᱟᱨ᱾ I am from India. ᱡᱚᱦᱟᱨ ᱜᱮ᱾ ᱥᱟᱱᱟᱢ ᱠᱚ᱾ ᱥᱟᱱᱟᱢ ᱠᱚ᱾ Okay. Also, you know Narendra Modi? Modi. You know Modi? Yes. ᱛᱚ ᱮᱠᱪᱩᱭᱮᱞᱤ ᱤᱧ ᱱᱤᱛᱚᱜ ᱢᱤᱱᱟᱹᱧᱟ ᱯᱩᱨᱟᱹ ᱨᱟᱥᱤᱭᱟ ᱨᱮᱭᱟᱜ ᱟᱨ ᱢᱚᱥᱠᱳ ᱨᱮᱭᱟᱜ ᱡᱚᱛᱚ ᱠᱷᱚᱱ ᱯᱷᱮᱢᱟᱥ ᱥᱠᱚᱭᱟᱨ ᱨᱮ, ᱨᱮᱰ ᱥᱠᱚᱭᱟᱨ ᱨᱮ᱾ ᱟᱨ ᱱᱚᱣᱟ ᱫᱚ ᱨᱟᱥᱤᱭᱟ ᱨᱮᱭᱟᱜ ᱟᱨ ᱢᱚᱥᱠᱳ ᱨᱮᱭᱟᱜ ᱡᱚᱛᱚ ᱠᱷᱚᱱ ᱢᱮᱱ ᱴᱩᱨᱤᱥᱴ ᱮᱴᱨᱟᱠᱥᱚᱱ ᱠᱟᱱᱟ᱾ ᱢᱟᱱᱮ ᱡᱟᱦᱟᱸᱭ ᱜᱮ ᱴᱩᱨᱤᱥᱴ ᱠᱚ ᱦᱤᱡᱩᱜᱼᱟ, ᱡᱚᱛᱚ ᱠᱷᱚᱱ ᱢᱟᱲᱟᱝ ᱱᱚᱰᱮ ᱠᱚ ᱦᱤᱡᱩᱜᱼᱟ, ᱨᱮᱰ ᱥᱠᱚᱭᱟᱨ ᱨᱮ᱾ ᱡᱟᱦᱟᱸ ᱞᱮᱠᱟ ᱤᱧ ᱛᱟᱭᱚᱢ ᱥᱮᱫ ᱨᱮ ᱟᱹᱰᱤ ᱱᱟᱯᱟᱭ ᱪᱟᱨᱪ ᱯᱮ ᱧᱮᱞ ᱧᱟᱢᱮᱜᱼᱟ, ᱟᱨ ᱱᱚᱰᱮ ᱟᱹᱰᱤ ᱱᱟᱯᱟᱭ ᱵᱷᱤᱭᱩ ᱢᱮᱱᱟᱜᱼᱟ᱾ ᱛᱚ ᱱᱚᱣᱟ ᱪᱟᱨᱪ ᱨᱮᱭᱟᱜ ᱦᱤᱥᱴᱨᱤ ᱢᱮᱱᱟᱜᱼᱟ ᱟᱹᱰᱤ ᱱᱟᱯᱟᱭ, ᱚᱱᱟ ᱦᱚᱸ ᱱᱟᱜ ᱤᱧ ᱞᱟᱹᱭ ᱟᱯᱮᱭᱟ᱾ ᱟᱨ ᱚᱱᱟ ᱥᱟᱶᱛᱮ ᱯᱩᱨᱟᱹ ᱨᱮᱰ ᱥᱠᱚᱭᱟᱨ ᱟᱨ ᱜᱚᱴᱟ ᱯᱟᱲᱟ ᱱᱟᱜ ᱤᱧ ᱫᱟᱬᱟ ᱦᱚᱪᱚ ᱯᱮᱭᱟ᱾ ᱛᱚ ᱵᱷᱤᱰᱤᱭᱳ ᱮᱱᱰ ᱫᱷᱟᱹᱵᱤᱡ ᱧᱮᱞ ᱯᱮ, ᱵᱷᱤᱰᱤᱭᱳ ᱟᱹᱰᱤ ᱤᱱᱴᱟᱨᱮᱥᱴᱤᱝ ᱦᱩᱭᱩᱜᱼᱟ ᱱᱟᱜ᱾ ᱨᱮᱰ ᱥᱠᱚᱭᱟᱨ ᱦᱚᱸᱵᱚᱱ ᱫᱟᱬᱟᱭᱟ, ᱚᱱᱟ ᱥᱟᱶᱛᱮ ᱱᱚᱰᱮ ᱜᱟᱢ ᱢᱚᱞ ᱢᱮᱱᱟᱜᱼᱟ, ᱚᱱᱟ ᱠᱚᱦᱚᱸ ᱱᱟᱜ ᱵᱚᱱ ᱧᱮᱞᱟ᱾ ᱛᱚ ᱚᱱᱟᱜᱮ ᱱᱚᱣᱟ ᱵᱷᱤᱰᱤᱭᱳ ᱮᱱᱰ ᱫᱷᱟᱹᱵᱤᱡ ᱧᱮᱞ ᱯᱮ, ᱤᱱᱴᱟᱨᱮᱥᱴᱤᱝ ᱦᱩᱭᱩᱜᱼᱟ᱾ ᱟᱨ ᱟᱯᱮ ᱚᱲᱟᱜ ᱨᱮ ᱛᱟᱦᱮᱸ ᱠᱟᱛᱮ ᱯᱮ ᱫᱟᱬᱟ ᱫᱟᱲᱮᱭᱟᱜᱼᱟ᱾ ᱛᱚ ᱢᱟ ᱵᱷᱤᱰᱤᱭᱳ ᱵᱚᱱ ᱮᱦᱚᱵ ᱞᱮᱜᱮ᱾ ᱛᱚ ᱡᱚᱦᱟᱨ ᱜᱮ ᱥᱟᱱᱟᱢ ᱠᱚ, ᱟᱨ ᱢᱤᱫᱴᱟᱝ ᱱᱟᱣᱟ ᱵᱷᱤᱰᱤᱭᱳ ᱨᱮ ᱟᱯᱮ ᱡᱚᱛᱚ ᱦᱚᱲ ᱠᱚᱧ ᱥᱟᱹᱜᱩᱱ ᱫᱟᱨᱟᱢᱮᱫ ᱯᱮᱭᱟ᱾ ᱤᱧ ᱜᱮ ᱞᱚᱵᱚ ᱦᱟᱸᱥᱫᱟ᱾ ᱫᱮᱞᱟ ᱵᱷᱤᱰᱤᱭᱳ ᱵᱚᱱ ᱮᱦᱚᱵ ᱞᱮᱜᱮ᱾ ᱧᱮᱞ ᱫᱟᱲᱮᱭᱟᱠᱚ ᱠᱟᱱᱟ, ᱱᱚᱰᱮ ᱴᱨᱟᱰᱤᱥᱚᱱᱟᱞ ᱠᱚᱥᱴᱤᱭᱩᱢ ᱦᱚᱨᱚᱜ ᱠᱟᱛᱮ ᱠᱚ ᱫᱟᱬᱟᱱ ᱠᱟᱱᱟ ᱟᱹᱰᱤ ᱜᱟᱱ ᱦᱚᱲ, ᱱᱩᱠᱤᱱ ᱦᱚᱸ᱾ ᱟᱨ ᱱᱚᱰᱮ ᱢᱤᱫ ᱦᱚᱲ ᱢᱮᱱᱟᱭᱟ, ᱡᱟᱦᱟᱸ ᱫᱚ ᱴᱨᱟᱰᱤᱥᱚᱱᱟᱞ ᱠᱚᱥᱴᱤᱭᱩᱢ ᱦᱚᱨᱚᱜ ᱟᱠᱟᱫᱼᱟ᱾ ᱱᱚᱝᱠᱟ ᱠᱚ ᱧᱮᱞᱚᱜᱼᱟ ᱮᱠᱪᱩᱭᱮᱞᱤ ᱨᱟᱥᱤᱭᱟᱱ ᱴᱨᱟᱰᱤᱥᱚᱱᱟᱞ ᱠᱚᱥᱴᱤᱭᱩᱢ ᱛᱮᱫᱚ᱾ ᱯᱟᱨᱣᱟ ᱟᱹᱜᱩ ᱠᱟᱛᱮ ᱢᱤᱛᱟᱹᱧ ᱠᱟᱱᱟ, "ᱯᱷᱳᱴᱳ ᱟᱢ ᱯᱟᱨᱣᱟ ᱥᱟᱞᱟᱜ?" ᱢᱮᱛᱟᱭ ᱠᱟᱹᱱᱟᱹᱧ, "ᱵᱟᱝᱟ, ᱟᱞᱮ ᱚᱲᱟᱜ ᱨᱮ ᱯᱟᱨᱣᱟ ᱢᱟᱠᱚ ᱡᱚᱢ ᱠᱚᱣᱟ ᱟᱞᱮ ᱚᱱᱛᱮ ᱢᱟ᱾" ᱛᱚ ᱚᱱᱟ ᱧᱮᱞ ᱫᱟᱲᱮᱭᱟᱭ ᱠᱟᱱᱟ ᱯᱮ᱾ ᱛᱚ ᱯᱟᱨᱣᱟᱭ ᱫᱚᱦᱚ ᱟᱠᱟᱫᱮᱭᱟ, ᱯᱟᱨᱣᱟ ᱦᱚᱸ ᱟᱨ ᱟᱡ ᱦᱚᱸ ᱵᱟᱱᱟᱨ ᱥᱚᱢᱟᱱ ᱜᱮᱠᱤᱱ ᱧᱮᱞᱚᱜ ᱠᱟᱱᱟ᱾ ᱛᱚ ᱡᱟᱦᱟᱸᱭ ᱠᱚ ᱯᱷᱳᱴᱳ ᱥᱟᱱᱟ ᱯᱮᱭᱟ, ᱱᱩᱭ ᱯᱟᱨᱣᱟ ᱥᱟᱞᱟᱜ ᱟᱨ ᱟᱡ ᱥᱟᱞᱟᱜ ᱦᱚᱸᱯᱮ ᱯᱷᱳᱴᱳ ᱫᱟᱲᱮᱭᱟᱜᱼᱟ᱾ From? I am from India. Namaste. Namaste. You know about India? Goa. Goa. Arambol and Agonda. You been there in Goa? Oh, Goa is nice. You like India? And you tried Indian food? Yes. Fish, chicken. Ну что, как дела, молодец? Fish, chicken and rice. Rice, yes. Red square ତ ପହଞ୍ଚିନି, ବଟ୍ ଏଠି ଗୋଟେ ଜାଗା ଅଛି ଯୋଉଠି ଆକ୍ଚୁଆଲି ଉପରେ ପାଣି ପାର ହେଉଛି, ଆଉ ମୁଁ ତା ତଳ ଦେଇକି ଯାଉଛି, ମୋ କ୍ୟାମେରା ନ ଭିଜି ଯାଉ। ଆଉ ବହୁତ ବଢ଼ିଆ ଦେଖାଯାଉଛି। ରେଡ୍ ସ୍କୋୟାର ᱴᱷᱮᱱ ᱢᱟ ᱟᱹᱣᱨᱤᱧ ᱥᱮᱴᱮᱨᱚᱜᱼᱟ, ᱮᱱᱛᱮ ᱨᱮᱦᱚᱸ ᱱᱚᱰᱮ ᱢᱤᱫᱴᱟᱝ ᱡᱟᱭᱜᱟ ᱴᱷᱮᱱᱤᱧ ᱥᱮᱴᱮᱨ ᱟᱠᱟᱱᱟ, ᱡᱟᱦᱟᱸ ᱴᱷᱮᱱ ᱫᱚ ᱦᱚᱲ ᱟᱹᱰᱤ ᱜᱟᱱ ᱠᱚ ᱵᱷᱤᱲ ᱟᱠᱟᱱᱟ᱾ ᱟᱨ ᱪᱚᱴ ᱛᱮ ᱫᱟᱜ ᱯᱟᱨᱚᱢᱚᱜ ᱠᱟᱱᱟ, ᱤᱧ ᱚᱱᱟ ᱞᱟᱛᱟᱨ ᱛᱮ ᱛᱟᱲᱟᱢ ᱛᱟᱲᱟᱢ ᱛᱤᱧ ᱥᱮᱱᱚᱜ ᱠᱟᱱᱟ᱾ ᱛᱚ ᱠᱮᱢᱮᱨᱟ ᱟᱞᱚ ᱚᱫᱟᱜ ᱢᱟ, ᱟᱨ ᱱᱚᱰᱮ ᱜᱤᱫᱽᱨᱟᱹ ᱡᱚᱛᱚ ᱠᱚ ᱮᱱᱮᱡ ᱡᱚᱝ ᱠᱟᱱᱟ᱾ ᱥᱠᱚᱭᱟᱨ ᱱᱚᱣᱟ ᱢᱟᱲᱟᱝ ᱨᱮ ᱢᱤᱫᱴᱟᱝ ᱯᱷᱟᱣᱩᱱᱴᱮᱱ ᱢᱮᱱᱟᱜᱼᱟ, ᱡᱟᱦᱟᱸ ᱴᱷᱮᱱ ᱫᱚ ᱫᱟᱜ ᱚᱰᱚᱠᱚᱜ ᱠᱟᱱᱟ ᱱᱚᱝᱠᱟ᱾ ᱵᱷᱟᱭ ᱯᱩᱨᱟᱹ ᱜᱤᱫᱽᱨᱟᱹ ᱠᱚ ᱮᱱᱮᱡ ᱡᱚᱝ ᱠᱟᱱᱟ, ᱟᱨ ᱚᱞᱢᱳᱥᱴ ᱛᱮᱦᱮᱧ ᱫᱚ ᱥᱮᱴᱟᱨᱰᱮ ᱢᱮᱱᱟᱜᱼᱟ, ᱛᱚ ᱡᱚᱛᱚ ᱯᱷᱮᱢᱤᱞᱤ ᱦᱚᱲ ᱠᱚ, ᱜᱤᱫᱽᱨᱟᱹ ᱠᱚ, ᱵᱟᱹᱦᱩ ᱠᱩᱲᱤ ᱠᱚ ᱡᱚᱛᱚ ᱦᱚᱲ ᱠᱚ ᱦᱮᱡ ᱟᱠᱟᱱᱟ, ᱟᱨ ᱜᱤᱫᱽᱨᱟᱹ ᱠᱚ ᱟᱹᱜᱩ ᱟᱠᱟᱫ ᱠᱚᱣᱟ᱾ ᱟᱨ ᱱᱚᱰᱮᱱ ᱠᱚ ᱜᱤᱫᱽᱨᱟᱹ ᱟᱹᱰᱤ ᱠᱚ ᱠᱤᱭᱩᱴ ᱜᱮᱭᱟ ᱮᱠᱪᱩᱭᱮᱞᱤ᱾ ᱩᱱᱠᱩ ᱫᱟᱜ ᱠᱚᱨᱮ ᱠᱚ ᱚᱫᱟᱜ ᱠᱟᱱ ᱨᱮᱦᱚᱸ ᱠᱚ ᱮᱱᱮᱡ ᱡᱚᱝ ᱠᱟᱱᱟ᱾ ᱮᱭ ᱫᱟᱹᱲ ᱟᱠᱟᱫ ᱯᱩᱨᱟᱹ ᱠᱚ ᱮᱱᱡᱚᱭᱮᱫᱼᱟ᱾ ᱟᱨ ᱤᱧ ᱦᱚᱸ ᱱᱤᱛᱚᱝ ᱱᱚᱰᱮ ᱠᱟᱹᱴᱤᱡ ᱫᱟᱬᱟ ᱵᱟᱲᱟ ᱠᱟᱛᱮ ᱛᱟᱨᱯᱚᱨᱮ ᱟᱨ ᱦᱟᱱᱛᱮ ᱱᱟᱜ ᱵᱚᱱ ᱥᱮᱱᱚᱜᱼᱟ᱾ ᱟᱨ ᱦᱚᱲ ᱧᱮᱞ ᱠᱚᱯᱮ ᱱᱚᱰᱮ ᱛᱤᱱᱟᱹᱜ ᱵᱷᱤᱲ ᱢᱮᱱᱟᱜ ᱠᱚᱣᱟ᱾ ᱛᱮᱦᱮᱧ ᱫᱚ ᱥᱮᱴᱟᱨᱰᱮ ᱠᱟᱱᱟ, ᱛᱚ ᱡᱚᱛᱚ ᱦᱚᱲ ᱠᱚ ᱦᱮᱡ ᱟᱠᱟᱱᱟ ᱯᱷᱮᱢᱤᱞᱤ ᱥᱟᱶᱛᱮ ᱫᱟᱬᱟᱱ ᱵᱟᱠᱷᱨᱟ᱾ ᱟᱨ ᱱᱩᱠᱤᱱ ᱜᱤᱫᱽᱨᱟᱹ ᱵᱷᱟᱭ ᱮᱱᱟᱝ ᱠᱷᱚᱱ ᱠᱤᱱ ᱮᱱᱮᱡ ᱡᱚᱝ ᱠᱟᱱᱟ᱾ ᱱᱩᱭ ᱜᱤᱫᱽᱨᱟᱹ ᱧᱮᱞᱮ ᱯᱮ, ᱱᱚᱰᱮ ᱜᱤᱫᱽᱨᱟᱹ ᱢᱮᱱᱟᱜ ᱠᱤᱱᱟ, ᱟᱨ ᱱᱚᱛᱮ ᱦᱚᱸ ᱠᱤᱪᱷᱩ ᱜᱤᱫᱽᱨᱟᱹ ᱢᱮᱱᱟᱜ ᱠᱚᱣᱟ᱾ ᱟᱨ ᱱᱚᱛᱮ ᱧᱮᱞ ᱯᱮ ᱛᱤᱱᱟᱹᱜ ᱵᱷᱤᱲ ᱢᱮᱱᱟᱜ ᱠᱚᱣᱟ ᱦᱚᱲ, ᱯᱩᱨᱟᱹ ᱯᱮᱨᱮᱡ ᱟᱠᱟᱱᱟ ᱠᱚ ᱛᱮᱦᱮᱧ ᱫᱚ ᱦᱚᱲ ᱫᱚ᱾ ᱯᱩᱨᱟᱹ ᱜᱤᱫᱽᱨᱟᱹ ᱠᱚᱠᱚ ᱟᱹᱜᱩ ᱟᱠᱟᱫ ᱠᱚᱣᱟ, ᱯᱷᱮᱢᱤᱞᱤ ᱠᱚ᱾ ᱮᱠᱪᱩᱭᱮᱞᱤ ᱱᱚᱰᱮ ᱠᱤᱪᱷᱩ ᱜᱟᱱ ᱦᱚᱲ ᱯᱮ ᱧᱮᱞ ᱫᱟᱲᱮᱭᱟᱠᱚ ᱠᱟᱱᱟ, ᱠᱚᱲᱟ ᱠᱩᱲᱤ ᱰᱮᱱᱥ ᱮᱫᱼᱟ ᱠᱚ, ᱟᱨ ᱱᱩᱠᱩ ᱫᱚ ᱯᱟᱞᱮ ᱴᱤᱠᱴᱚᱠ ᱭᱟ ᱚᱠᱟ ᱵᱷᱤᱰᱤᱭᱳ ᱪᱚ ᱱᱟᱦᱟᱜ ᱠᱚ ᱵᱮᱱᱟᱣᱟ᱾ ᱟᱨ ᱧᱮᱞ ᱯᱮ ᱛᱤᱱᱟᱹᱜ ᱪᱚᱨᱚᱠ ᱠᱚ ᱮᱱᱮᱡ ᱠᱟᱱᱟ᱾ ᱳ, ᱣᱟᱣ᱾ ᱮᱠᱪᱩᱭᱮᱞᱤ ᱯᱷᱟᱭᱱᱟᱞᱤ ᱡᱟᱦᱟᱸ ᱪᱟᱨᱪ ᱴᱷᱮᱱ ᱦᱤᱡᱩᱜ ᱨᱮᱭᱟᱜ ᱛᱟᱦᱮᱸ ᱞᱮᱱᱟ, ᱦᱮᱡ ᱮᱱᱟᱹᱧ, ᱟᱨ ᱪᱟᱨᱪ ᱫᱚ ᱯᱮ ᱧᱮᱞ ᱫᱟᱲᱮᱭᱟᱜ ᱠᱟᱱᱟ ᱛᱟᱭᱚᱢ ᱥᱮᱫ ᱨᱮ ᱟᱭᱤᱥᱠᱨᱤᱢ ᱞᱮᱠᱟ ᱧᱮᱞᱚᱜ ᱠᱟᱱᱟ, ᱡᱟᱦᱟᱸ ᱞᱮᱠᱟ ᱠᱤ ᱱᱚᱰᱮ ᱟᱹᱰᱤ ᱜᱟᱱ ᱦᱚᱲ ᱠᱚ ᱫᱟᱬᱟ ᱵᱟᱲᱟᱭ ᱠᱟᱱᱟ, ᱯᱷᱳᱴᱳ ᱨᱟᱠᱟᱵᱮᱜᱼᱟ ᱠᱚ, ᱟᱨ ᱟᱹᱰᱤ ᱜᱟᱱ ᱟᱭᱢᱟ ᱵᱷᱤᱲ ᱢᱮᱱᱟᱜᱼᱟ, ᱟᱨ ᱯᱩᱨᱟᱹ ᱟᱭᱤᱥᱠᱨᱤᱢ ᱡᱟᱦᱟᱸ ᱞᱮᱠᱟ ᱚᱱᱠᱟ ᱧᱮᱞᱚᱜ ᱠᱟᱱᱟ᱾ ᱛᱚ ᱯᱷᱳᱴᱳ ᱠᱚᱨᱮᱧ ᱧᱮᱞ ᱞᱮᱜᱼᱟ, ᱩᱱᱟᱹᱜ ᱯᱷᱳᱴᱳ ᱨᱮ ᱟᱨᱦᱚᱸ ᱪᱚᱨᱚᱠ ᱧᱮᱞᱚᱜᱼᱟ, ᱟᱨ ᱱᱚᱰᱮ ᱫᱚ ᱦᱚᱸ ᱪᱚᱨᱚᱠ ᱜᱮ ᱧᱮᱞᱚᱜ ᱠᱟᱱᱟ, ᱢᱮᱱᱠᱷᱟᱱ ᱟᱯᱮ ᱯᱮ ᱧᱮᱞ ᱫᱟᱲᱮᱭᱟᱜ ᱠᱟᱱᱟ ᱪᱟᱨᱪ ᱱᱚᱰᱮᱱᱟᱜ᱾ ᱟᱨ ᱱᱚᱣᱟ ᱪᱟᱨᱪ ᱵᱟᱨᱮ ᱛᱮ ᱦᱚᱸ ᱰᱤᱴᱮᱞᱥ ᱤᱧ ᱞᱟᱹᱭᱟ, ᱟᱨ ᱠᱤᱪᱷᱩ ᱜᱟᱱ ᱦᱚᱲ ᱱᱚᱛᱮ ᱨᱮᱦᱚᱸ ᱠᱚ ᱯᱷᱳᱴᱳᱜ ᱠᱟᱱᱟ, ᱟᱨ ᱱᱚᱛᱮ ᱨᱮᱦᱚᱸ ᱠᱤᱪᱷᱩ ᱜᱟᱱ, ᱵᱷᱟᱭ, ᱩᱱᱟᱹᱜ ᱵᱷᱤᱲ, ᱩᱱᱟᱹᱜ ᱵᱷᱤᱲ, ᱵᱷᱟᱭ, ᱩᱱᱟᱹᱜ ᱵᱷᱤᱲ, ᱤᱧ ᱫᱚ ᱵᱟᱹᱧ ᱮᱠᱥᱯᱮᱠᱴ ᱞᱮᱜᱼᱟ ᱠᱤ ᱩᱱᱟᱹᱜ ᱵᱷᱤᱲ ᱦᱩᱭᱩᱜᱼᱟ᱾ ᱟᱨ ᱟᱨᱦᱚᱸ ᱱᱟᱜ ᱟᱹᱭᱩᱵ ᱞᱮᱱᱠᱷᱟᱱ ᱟᱨᱦᱚᱸ ᱵᱷᱤᱲᱚᱜᱼᱟ ᱱᱟᱦᱟᱜ᱾ ᱛᱚ ᱠᱤᱪᱷᱩ ᱜᱷᱟᱹᱲᱤᱡ ᱱᱚᱰᱮ ᱱᱟᱦᱟᱜ ᱤᱧ ᱛᱟᱦᱮᱱᱟ ᱱᱟᱦᱟᱜ᱾ ᱛᱚ ᱠᱤᱪᱷᱩ ᱜᱷᱟᱹᱲᱤᱡ ᱱᱚᱰᱮ ᱱᱟᱦᱟᱜ ᱤᱧ ᱛᱟᱦᱮᱱᱟ ᱱᱟᱦᱟᱜ, ᱟᱨ ᱱᱚᱰᱮᱱᱟᱜ ᱪᱟᱨᱪ ᱵᱟᱨᱮᱛᱮ ᱰᱤᱴᱮᱞᱥ ᱦᱚᱸ ᱱᱟᱦᱟᱜ ᱤᱧ ᱞᱟᱹᱭ ᱧᱚᱜ ᱟᱯᱮᱭᱟ᱾ ᱛᱟᱨᱯᱚᱨᱮ ᱟᱵᱚ ᱱᱟᱦᱟᱜ ᱟᱨ ᱢᱤᱫᱴᱟᱝ ᱜᱚᱢ ᱢᱚᱞ ᱢᱮᱱᱛᱮ ᱢᱮᱱᱟᱜᱼᱟ, ᱚᱱᱛᱮ ᱱᱟᱦᱟᱜ ᱵᱚᱱ ᱥᱮᱱᱚᱜᱼᱟ, ᱟᱨ ᱢᱤᱫᱴᱟᱝ ᱱᱚᱰᱮ ᱢᱤᱭᱩᱡᱤᱭᱟᱢ ᱢᱮᱱᱟᱜᱼᱟ, ᱚᱱᱟ ᱵᱟᱨᱮᱛᱮ ᱦᱚᱸ ᱱᱟᱦᱟᱜ ᱤᱧ ᱞᱟᱹᱭ ᱟᱯᱮᱭᱟ᱾ ᱛᱚ ᱫᱟᱬᱟ ᱵᱟᱲᱟ ᱧᱚᱜ ᱞᱟᱹᱜᱤᱫ, ᱧᱮᱞ ᱞᱟᱹᱜᱤᱫ, ᱤᱧ ᱦᱚᱸᱧ ᱮᱱᱡᱚᱭ ᱞᱮᱜᱮ, ᱟᱨ ᱟᱯᱮ ᱵᱟᱠᱷᱨᱟ ᱵᱷᱤᱰᱤᱭᱳ ᱦᱚᱸᱧ ᱵᱮᱱᱟᱣᱟ ᱱᱟᱦᱟᱜ᱾ चलो। तो कहाँ से लाए? इंडिया से? इंडिया। हैदराबाद से। ओके, कितना दिन हो गया आके? 3 दिन। ᱳᱠᱮ᱾ ᱛᱚ ᱱᱚᱰᱮ ᱢᱤᱫᱴᱟᱝ ᱜᱤᱫᱽᱨᱟᱹ ᱢᱮᱱᱟᱭᱟ, ᱡᱟᱦᱟᱸᱭ ᱫᱚ ᱤᱱᱰᱤᱭᱟᱱ ᱯᱷᱞᱟᱜᱽ ᱥᱟᱵ ᱠᱟᱛᱮ ᱦᱮᱡ ᱟᱠᱟᱱᱟᱭ, ᱦᱟᱭᱫᱨᱟᱵᱟᱫᱽ ᱨᱤᱱᱤᱡ ᱜᱤᱫᱽᱨᱟᱹ ᱠᱟᱱᱟᱭ, ᱟᱨ ᱱᱚᱰᱮ ᱯᱷᱮᱢᱟᱥ ᱪᱟᱨᱪ ᱥᱟᱢᱟᱝ ᱨᱮ ᱯᱩᱨᱟᱹ ᱚᱴᱟᱝ ᱮᱜᱼᱟᱭ᱾ ᱛᱚ ᱱᱚᱰᱮ ᱟᱠᱚᱨᱮᱱ ᱯᱷᱮᱢᱤᱞᱤ ᱢᱮᱱᱟᱜ ᱠᱚᱣᱟ᱾ ᱱᱚᱰᱮ ᱮᱠᱪᱩᱭᱮᱞᱤ ᱢᱤᱫᱴᱟᱝ ᱫᱟᱜ ᱵᱳᱛᱚᱞ ᱦᱟᱛᱟᱣ ᱤᱧ ᱦᱮᱡ ᱟᱠᱟᱱᱟ, ᱟᱨ ᱫᱟᱜ ᱵᱳᱛᱚᱞ ᱱᱚᱣᱟᱧ ᱦᱟᱛᱟᱣ ᱠᱮᱜᱼᱟ᱾ ᱱᱚᱣᱟ ᱫᱟᱜ ᱵᱳᱛᱚᱞ 300 ml, ᱱᱚᱰᱮ ᱧᱮᱞ ᱯᱮ 100 ᱨᱩᱵᱮᱞ, ᱟᱨ ᱠᱳᱞᱰ ᱰᱨᱤᱝᱠᱥ ᱫᱚ 150, 200 ᱨᱩᱵᱮᱞ ᱫᱷᱟᱹᱵᱤᱡ ᱢᱮᱱᱟᱜᱼᱟ, 150 ᱨᱩᱵᱮᱞ ᱫᱷᱟᱹᱵᱤᱡ ᱢᱮᱱᱟᱜᱼᱟ᱾ ᱵᱟᱴ ᱫᱟᱜ ᱵᱳᱛᱚᱞ ᱱᱤᱭᱟᱹ ᱢᱤᱫᱴᱟᱝ 300 ml, ᱡᱟᱦᱟᱸ ᱫᱚ ᱮᱠᱪᱩᱭᱮᱞᱤ 10 ᱴᱟᱠᱟ ᱦᱚᱸ ᱵᱟᱭ ᱫᱟᱢᱟ, ᱱᱚᱣᱟ 100 ᱴᱟᱠᱟ ᱠᱚ ᱦᱟᱛᱟᱣᱮᱜᱼᱟ᱾ ᱛᱚ ᱟᱹᱰᱤ ᱮᱠᱥᱯᱮᱱᱥᱤᱵᱷ ᱜᱮᱭᱟ᱾ ᱮᱠᱪᱩᱭᱮᱞᱤ ᱱᱚᱰᱮ ᱤᱱᱰᱤᱭᱟᱱ ᱯᱷᱮᱢᱤᱞᱤ ᱥᱟᱞᱟᱜ ᱤᱧ ᱧᱟᱯᱟᱢ ᱞᱮᱱᱟ, ᱟᱨ ᱱᱚᱰᱮ ᱡᱚᱛᱚ ᱦᱚᱲ ᱡᱟᱦᱟᱸᱭ ᱫᱟᱬᱟ ᱫᱟᱬᱟ ᱛᱮᱠᱚ ᱞᱟᱸᱜᱟᱜ ᱠᱟᱱᱟ, ᱱᱚᱣᱟ ᱫᱷᱟᱨᱮ ᱨᱮ ᱮᱠᱪᱩᱭᱮᱞᱤ ᱠᱚ ᱫᱩᱲᱩᱵ ᱠᱚᱜ ᱠᱟᱱᱟ᱾ ᱛᱚ ᱤᱧ ᱦᱚᱸ ᱱᱚᱰᱮ ᱫᱩᱲᱩᱵ ᱠᱟᱛᱮ ᱜᱮ ᱱᱚᱣᱟ ᱪᱟᱨᱪ ᱵᱟᱨᱮᱛᱮ ᱰᱤᱴᱮᱞᱥ ᱤᱧ ᱞᱟᱹᱭ ᱟᱯᱮᱭᱟ᱾ ᱟᱨ ᱦᱟᱱᱟ ᱞᱟᱛᱟᱨ ᱥᱮᱫ ᱦᱚᱸ ᱟᱹᱰᱤ ᱱᱟᱯᱟᱭ ᱵᱷᱤᱭᱩ ᱢᱮᱱᱟᱜᱼᱟ, ᱚᱱᱛᱮ ᱧᱮᱞ ᱫᱟᱲᱮᱭᱟᱜ ᱠᱟᱱᱟ ᱯᱮ᱾ ᱛᱚ ᱫᱮᱞᱟ ᱵᱚᱱ ᱡᱟᱭᱜᱟᱧ ᱯᱟᱱᱛᱮ ᱞᱮᱜᱮ ᱟᱨ ᱫᱩᱲᱩᱵ ᱧᱚᱜᱚᱜ ᱟᱹᱧ᱾ ᱮᱠᱪᱩᱭᱮᱞᱤ ᱱᱤᱛᱚᱝ ᱠᱟᱹᱴᱤᱡ ᱱᱚᱣᱟ ᱡᱟᱦᱟᱸ ᱪᱟᱨᱪ ᱢᱮᱱᱟᱜᱼᱟ, ᱚᱱᱟ ᱵᱟᱨᱮ ᱛᱮᱵᱚᱱ ᱨᱚᱯᱚᱲᱟ᱾ ᱱᱚᱣᱟ ᱪᱟᱨᱪ ᱨᱮᱭᱟᱜ ᱧᱩᱛᱩᱢ ᱫᱚ ᱦᱩᱭᱩᱜ ᱠᱟᱱᱟ ᱫᱟ ᱥᱮᱱᱴ ᱵᱞᱮᱥᱮᱞ ᱠᱮᱛᱷᱤᱰᱨᱟᱞ᱾ ᱥᱮᱱᱴ ᱵᱞᱮᱥᱮᱞ ᱡᱟᱦᱟᱸ ᱠᱤᱱ ᱛᱟᱦᱮᱸ ᱞᱮᱱᱟ, ᱩᱱᱠᱤᱱ ᱫᱚ ᱢᱤᱫᱴᱟᱝ ᱦᱚᱲᱮ ᱛᱟᱦᱮᱸ ᱞᱮᱱᱟ, ᱡᱟᱦᱟᱸ ᱫᱚ ᱵᱷᱚᱵᱤᱥᱥᱚ ᱵᱟᱬᱤ ᱧᱮᱞ ᱛᱟᱦᱮᱱᱟ, ᱢᱟᱱᱮ ᱯᱷᱤᱭᱩᱪᱟᱨ ᱮ ᱧᱮᱞ ᱧᱟᱢ ᱛᱟᱦᱮᱸᱫ᱾ ᱟᱨ ᱟᱡ ᱯᱷᱤᱭᱩᱪᱟᱨ ᱱᱚᱣᱟ ᱦᱚᱸᱭ ᱧᱮᱞ ᱧᱟᱢ ᱞᱮᱜᱼᱟ ᱠᱤ ᱮᱠᱪᱩᱭᱮᱞᱤ ᱢᱚᱥᱠᱳ ᱨᱮ ᱟᱹᱰᱤ ᱯᱚᱦᱚ ᱥᱮᱸᱜᱮᱞ ᱢᱤᱫ ᱫᱷᱟᱣ ᱞᱟᱜᱟᱜᱼᱟ ᱱᱟᱦᱟᱜ᱾ ᱛᱚ ᱚᱱᱟ ᱦᱚᱸ ᱥᱟᱹᱨᱤ ᱞᱮᱱᱟ᱾ ᱛᱟᱨᱯᱚᱨᱮ ᱮᱠᱪᱩᱭᱮᱞᱤ ᱩᱱᱤ ᱟᱹᱰᱤ ᱫᱟᱭᱟᱞᱩ ᱦᱚᱲᱮ ᱛᱟᱦᱮᱸ ᱞᱮᱱᱟ, ᱡᱟᱦᱟᱸ ᱫᱚ ᱡᱚᱛᱚ ᱠᱤᱪᱷᱩ ᱟᱡᱟᱜ ᱫᱟᱱ ᱮ ᱮᱢᱮᱫ ᱛᱟᱦᱮᱸᱫ, ᱡᱟᱦᱟᱸ ᱜᱮ ᱟᱡ ᱮ ᱤᱱᱠᱟᱢᱮᱫ ᱛᱟᱦᱮᱸᱫ, ᱡᱚᱛᱚ ᱦᱚᱲᱮ ᱦᱟᱹᱴᱤᱧ ᱟᱠᱚ ᱛᱟᱦᱮᱸᱫ᱾ ᱛᱚ ᱟᱡ ᱜᱚᱡ ᱯᱚᱨᱮ ᱱᱚᱰᱮ ᱦᱩᱰᱤᱧ ᱦᱩᱰᱤᱧ ᱪᱟᱨᱪ ᱢᱤᱫᱴᱟᱝ ᱵᱮᱱᱟᱣ ᱮᱱᱟ᱾ ᱴᱳᱴᱟᱞ ᱫᱷᱚᱨᱚ ᱯᱮ ᱧᱮᱞᱟ, ᱢᱤᱫᱴᱟᱝ ᱢᱟᱨᱟᱝ ᱪᱟᱨᱪ ᱢᱮᱱᱟᱜᱼᱟ ᱛᱟᱞᱟᱨᱮ, ᱟᱨ ᱫᱷᱟᱨᱮ ᱫᱷᱟᱨᱮ ᱛᱮ ᱟᱨ ᱯᱩᱱᱭᱟᱹ ᱟᱨ ᱯᱩᱱᱭᱟᱹ, ᱟᱴᱴᱤ, ᱱᱚᱴᱤ ᱪᱟᱨᱪ ᱢᱮᱱᱟᱜᱼᱟ᱾ ᱛᱟᱨᱯᱚᱨᱮ ᱠᱷᱚᱱ ᱱᱚᱣᱟ ᱧᱩᱛᱩᱢ ᱵᱚᱫᱚᱞ ᱮᱱᱟ᱾ ᱢᱟᱲᱟᱝ ᱫᱚ ᱵᱷᱮᱜᱟᱨ ᱧᱩᱛᱩᱢ ᱛᱟᱦᱮᱸ ᱞᱮᱱᱟ, ᱛᱟᱨᱯᱚᱨᱮ ᱠᱷᱚᱱ ᱟᱡᱟᱜ ᱧᱩᱛᱩᱢ ᱨᱮ ᱛᱟᱦᱮᱱᱟ ᱫᱟ ᱥᱮᱱᱴ ᱵᱞᱮᱥᱮᱞᱥ ᱠᱮᱛᱷᱤᱰᱨᱟᱞ᱾ ᱛᱚ ᱚᱱᱠᱟ ᱢᱮᱱᱟᱜᱼᱟ ᱱᱚᱣᱟ ᱨᱮᱭᱟᱜ ᱦᱤᱥᱴᱨᱤ᱾ ᱛᱚ ᱚᱱᱟᱜᱮ, ᱛᱚ ᱪᱟᱨᱪ ᱢᱟᱲᱟᱝ ᱨᱮ ᱢᱮᱱᱟᱜᱼᱟ, ᱠᱟᱹᱴᱤᱡ ᱫᱩᱲᱩᱵ ᱠᱟᱛᱮᱧ ᱡᱤᱨᱟᱹᱣ ᱧᱚᱜ ᱠᱟᱱᱟ᱾ ᱟᱨ ᱡᱤᱨᱟᱹᱣ ᱧᱚᱜ ᱠᱟᱛᱮ ᱛᱟᱨᱯᱚᱨᱮ ᱱᱟᱦᱟᱜ ᱦᱟᱱᱛᱮ ᱟᱨᱦᱚᱸ ᱱᱟᱦᱟᱜ ᱢᱟᱲᱟᱝ ᱥᱮᱫ ᱵᱚᱱ ᱥᱮᱱᱚᱜᱼᱟ ᱱᱟᱦᱟᱜ᱾ ହାଏ। ଏଇଠି ଆକ୍ଚୁଆଲି ବହୁତ ଏମାନେ ଡ୍ୟାନ୍ସ କରୁଥିଲେ, ଏଇନା ଡ୍ୟାନ୍ସ ସାରିଲେ ଏମାନେ। Hello, hello, hi. I am from India. I'm from my mother. ଭାଇ, କି ଖୁସି ଦେଖ ତାଙ୍କର। From my mother too. What? Индия. Страна бомжей. What song? I know, I know. Помоечная страна, бомжей страна. Yes. Indian song? Они тебя снимать Yes, I know. ᱱᱩᱠᱩ ᱥᱟᱞᱟᱜ ᱠᱚ ᱯᱷᱳᱴᱳᱭᱮᱱᱟ ᱠᱚ, ᱥᱮᱨᱮᱧ ᱠᱮᱜᱼᱟ ᱠᱚ᱾ What, what, what? This is stick. Stick? Stick? Yes. Wow. Selfie stick. Can you say sandali? My friend. What I say? Can you say sandali? Sangdaile. Sangdaile. Can you say chibu pizza? Huh? Chibu pizza. Chibu pizza. Бабушка. Черный плащ. Воскресенск. Воскресенск. Christian. Стойте, можно? Boss Christian. ଭାଇ, କ'ଣ କୁହା କରାଉଛନ୍ତି ମୁଁ ଜାଣିନି, ବଟ୍ ପୁରା ଖୁସି ହଉଛନ୍ତି। Can you say черный плащ? Okay, черный плащ. Okay, it's my time. Say, ᱡᱚᱦᱟᱨ ᱜᱮ᱾ ᱥᱟᱱᱟᱢ ᱠᱚ᱾ ᱥᱟᱱᱟᱢ ᱠᱚ᱾ Сандали. Okay. Can you repeat? Can you repeat? Yes. Черный плащ. черный плащ. Please repeat. Путин. Путин. Пучил. Путин. Путин. Путин, Путин. Wow. ଭାଇ, ସେମାନେ ମତେ ରସିଆନରେ କହୁଛନ୍ତି, ଆଉ ମୁଁ ତାଙ୍କୁ ହିନ୍ଦୀରେ କହୁଛି। President. Putin, Putin. I know Putin. Yes. Wow, what the fuck are you doing, man? What the fuck are you doing? Putin is a very powerful president. Ah, shit, here we go again. Also, Putin. Yes, you saw also, you know Narendra Modi? Modi. You know Modi? Yes. ତ ସେମାନେ ପୁଟିନ ବିଷୟରେ କହୁଥିଲେ, ସେମାନେ ପୁଟିନ ବିଷୟରେ ପଚାରୁଥିଲେ। Putin good. Putin good, yes. I'm from Sandali. Say, I'm from Sandali. I am from I am from Sandali. Sandalian. Sandali. Sandali. I am from Sandali. I am from Sandali. Okay. What's the name of your YouTube channel? Musharraf Laji. Степа! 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 Попроси еще! Кирилл, can you say repeat? Мусора бляди. Musharraf Laji. Musharraf? Again, again. Okay. Musharraf Blaji. Blaji. Musharraf Laji. Okay. You're really good in Russian. Absolutely. I learn, I learn. Can you say 52? 52. 50? What? 52. 50. 5, 52. 50 what? 52. 2. 52. ଭାଇ, ମଜା ଆସିଗଲା। Живёт русский, знаете, блин. Thank you. And вообще охуенный русский. I want to one know. Can you count in Russian? 1 to 10. Один, два, три, четыре, пять, шесть, семь, восемь, девять, 10. Actually, I'm in. У него Опаздываем. Идём, идём. Goodbye. Goodbye. Bye bye. Bye bye. Hey. Bye bye. Мусора, блядь. Мусора, блядь. Bye. Bye bye. Bye bye. Bye bye. Wait, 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 wait. Yes. Can you say хала медведка? Khana? Хала, хала медведка. Хала? Хала медведка. Хала медведка! Khala medvedka. Yeah! Okay, thank you. Bye bye. Do you love Russia? I love Russian. All India, you know, all Indian boy dream as marry Indian girl. Too much like Indian boy, too much like Russian girl. Реклама, реклама. Реклама канала. Can you subscribe to this channel? Okay, what is the name? If you can. What is the name channel? Телеграм, Телеграм. ЧВК Картошка. ЧВК ЧВК Картошка. Okay, do subscribe, guys. Телеграм. Он Telegram, okay. Okay, bye bye. Bye bye. ᱟᱹᱰᱤᱜᱟᱱ ᱨᱟᱥᱤᱭᱟᱱ ᱠᱚᱲᱟ ᱟᱨ ᱠᱩᱲᱤ ᱠᱚᱠᱚ ᱛᱟᱦᱮᱸ ᱞᱮᱱᱟ, ᱟᱨ ᱡᱟᱦᱟᱸᱭ ᱥᱟᱞᱟᱜ ᱮᱠᱪᱩᱭᱮᱞᱤ ᱯᱩᱨᱟᱹ ᱢᱟᱥᱛᱤᱭᱮᱫ ᱛᱟᱦᱮᱱᱤᱧ᱾ ᱟᱠᱚ ᱨᱟᱥᱤᱭᱟᱱ ᱠᱚ ᱪᱮᱫᱤᱧ ᱠᱟᱱ ᱛᱟᱦᱮᱸᱫ, ᱤᱧ ᱟᱠᱚ ᱩᱲᱤᱭᱟ ᱟᱨ ᱥᱟᱱᱛᱟᱲᱤᱧ ᱪᱮᱫᱮᱫ ᱠᱚ ᱛᱟᱦᱮᱸᱫ ᱟᱨ ᱦᱤᱱᱫᱤᱧ ᱪᱮᱫᱮᱫ ᱠᱚ ᱛᱟᱦᱮᱸᱫ᱾ ᱛᱚ ᱟᱹᱰᱤᱜᱟᱱ ᱠᱚ ᱠᱩᱥᱤᱭᱮᱱᱟ, ᱟᱠᱚ ᱯᱨᱮᱥᱤᱰᱮᱱᱴ ᱟᱜ ᱧᱩᱛᱩᱢ ᱠᱚ ᱥᱟᱵ ᱦᱚᱪᱚᱧ ᱠᱟᱱ ᱛᱟᱦᱮᱸᱫ᱾ ᱛᱚ ᱟᱨ ᱨᱟᱥᱤᱭᱟᱱ ᱫᱚ ᱠᱟᱹᱴᱤᱡ ᱠᱚᱢᱯᱞᱤᱠᱮᱴᱮᱰ ᱜᱮᱭᱟ, ᱮᱱᱛᱮ ᱨᱮᱦᱚᱸ ᱢᱟᱱᱮ ᱨᱚᱲ ᱫᱟᱲᱮᱭᱟᱜ ᱜᱤᱭᱟᱹᱧ, ᱫᱷᱚᱨᱚ ᱚᱠᱚᱭ ᱞᱟᱹᱭ ᱠᱷᱟᱱ ᱫᱚ᱾ ᱛᱚ ᱚᱱᱠᱟᱜᱮ ᱱᱤᱛᱚᱝ ᱟᱨ ᱠᱟᱹᱴᱤᱡ ᱵᱚᱱ ᱫᱟᱬᱟ ᱵᱟᱲᱟ ᱧᱚᱜᱟ, ᱛᱟᱨᱯᱚᱨᱮ ᱱᱟᱦᱟᱜ ᱵᱚᱱ ᱨᱩᱣᱟᱹᱲ᱾ ᱮᱠᱪᱩᱭᱮᱞᱤ ᱱᱟᱣᱟ ᱵᱟᱹᱦᱩ ᱞᱮᱠᱟ ᱡᱚᱠᱷᱚᱱ ᱱᱟᱣᱟ ᱱᱟᱣᱟᱧ ᱦᱮᱡ ᱮᱱᱟ, ᱯᱩᱨᱟᱹ ᱪᱚᱸᱫᱟ ᱵᱟᱲᱟ ᱠᱟᱛᱮ ᱱᱤᱡᱮ ᱜᱮ ᱱᱚᱰᱮᱧ ᱡᱚᱢᱮᱫ ᱛᱟᱦᱮᱸᱫ᱾ ᱟᱨ ᱡᱚᱠᱷᱚᱱ ᱡᱚᱠᱷᱚᱱ ᱜᱮ ᱱᱚᱰᱮᱧ ᱢᱟᱨᱮᱭᱮᱱᱟ ᱢᱚᱥᱠᱳ ᱨᱮ, ᱱᱤᱛᱚᱜ ᱪᱚᱸᱫᱟ ᱜᱮ ᱵᱟᱭ ᱥᱟᱱᱟᱧ ᱠᱟᱱᱟ᱾ ᱵᱟᱨ ᱫᱤᱱ ᱠᱷᱚᱱ ᱵᱟᱹᱧ ᱪᱚᱸᱫᱟ ᱟᱠᱟᱫᱼᱟ᱾ ᱦᱚᱞᱟ ᱧᱤᱫᱟᱹ ᱮᱠᱪᱩᱭᱮᱞᱤ ᱢᱮᱜᱤ ᱪᱚᱸᱫᱟ ᱠᱟᱛᱮᱧ ᱡᱚᱢ ᱞᱮᱜᱼᱟ᱾ ᱟᱨ ᱛᱟᱨᱯᱚᱨᱮ ᱥᱮᱛᱟᱜ ᱵᱟᱭ ᱡᱚᱢ ᱥᱟᱱᱟᱧ ᱠᱟᱱ ᱛᱟᱦᱮᱸᱫ᱾ ᱱᱤᱛᱚᱝ 2-3 ᱵᱟᱡᱟᱜ ᱠᱟᱱᱟ, ᱛᱚ ᱱᱤᱛᱚᱝ ᱮᱠᱪᱩᱭᱮᱞᱤ ᱦᱮᱡ ᱮᱱᱟᱹᱧ ᱠᱤ ᱵᱷᱟᱵᱤ ᱠᱮᱜ ᱤᱧ ᱢᱤᱫᱴᱟᱝ ᱨᱮᱥᱴᱩᱨᱮᱱᱴ ᱢᱮᱱᱟᱜᱼᱟ, ᱚᱸᱰᱮ ᱵᱚᱱ ᱡᱚᱢᱟ ᱟᱨ ᱡᱚᱢ ᱠᱟᱛᱮ ᱵᱚᱱ ᱥᱮᱱᱚᱜᱼᱟ᱾ ᱟᱨ ᱟᱨᱠᱤ ᱨᱮᱥᱴᱩᱨᱮᱱᱴ ᱟᱹᱰᱤ ᱱᱟᱯᱟᱭ ᱥᱴᱨᱤᱴ ᱥᱩᱨ ᱨᱮ ᱢᱮᱱᱟᱜᱼᱟ᱾ ᱟᱨ ᱱᱚᱰᱮ ᱫᱚ ᱤᱱᱰᱤᱭᱟᱱ ᱡᱚᱢᱟᱜ ᱢᱮᱱᱟᱜᱼᱟ, ᱚᱱᱟ ᱥᱟᱶᱛᱮ ᱱᱚᱣᱟ ᱮᱨᱤᱭᱟ ᱨᱮ ᱟᱹᱰᱤ ᱜᱟᱱ ᱠᱮᱯᱷᱮᱥ ᱟᱨ ᱨᱮᱥᱴᱩᱨᱮᱱᱴ ᱢᱮᱱᱟᱜᱼᱟ, ᱡᱟᱦᱟᱸ ᱛᱤᱱᱟᱹᱜ ᱴᱟᱨᱠᱤᱥ ᱡᱚᱢᱟᱜ, ᱵᱷᱮᱜᱟᱨ ᱵᱷᱮᱜᱟᱨ ᱠᱟᱱᱴᱨᱤ ᱨᱮᱭᱟᱜ ᱡᱚᱢᱟᱜ ᱯᱮ ᱧᱟᱢᱟ, ᱪᱟᱭᱱᱤᱡᱽ ᱡᱚᱢᱟᱜ, ᱴᱟᱨᱠᱤᱥ ᱡᱚᱢᱟᱜ, ᱥᱤᱨᱤᱭᱟ ᱡᱚᱢᱟᱜ, ᱡᱚᱛᱚ ᱠᱟᱱᱴᱨᱤ ᱨᱮᱭᱟᱜ, ᱟᱨᱟᱵ ᱠᱟᱱᱴᱨᱤ ᱨᱮᱭᱟᱜ ᱡᱚᱢᱟᱜ ᱦᱚᱸᱯᱮ ᱧᱟᱢᱟ᱾ ᱛᱚ ᱤᱱᱰᱤᱭᱟ ᱨᱮᱭᱟᱜ ᱱᱚᱰᱮ ᱢᱮᱱᱩ ᱢᱮᱱᱟᱜᱼᱟ, ᱛᱟᱡᱽ ᱢᱟᱦᱟᱞ ᱦᱳᱴᱮᱞ ᱢᱮᱱᱛᱮ, ᱨᱮᱥᱴᱩᱨᱮᱱᱴ ᱢᱮᱱᱛᱮᱧ ᱦᱮᱡ ᱟᱠᱟᱱᱟ᱾ ᱱᱚᱰᱮ ᱟᱹᱰᱤ ᱱᱟᱯᱟᱭ ᱨᱮᱥᱴᱩᱨᱮᱱᱴ ᱢᱮᱱᱟᱜᱼᱟ᱾ ᱟᱨ ᱤᱧ ᱚᱰᱟᱨ ᱟᱠᱟᱫ ᱵᱤᱨᱭᱟᱱᱤᱧ ᱡᱚᱢᱟᱧ ᱵᱷᱟᱹᱵᱤᱭᱮᱫ ᱛᱟᱦᱮᱱ, ᱵᱟᱴ ᱛᱟᱭᱚᱢ ᱛᱮᱧ ᱩᱭᱦᱟᱹᱨ ᱠᱮᱫᱟ ᱵᱟᱝ, ᱪᱤᱠᱮᱱ ᱠᱟᱲᱟᱭ ᱟᱨ ᱨᱟᱭᱤᱥ ᱤᱧ ᱡᱚᱢᱟ, ᱡᱟᱦᱟᱸ ᱫᱚ 700-800 ᱴᱟᱠᱟ ᱵᱟᱱᱟᱨ ᱛᱮ ᱯᱟᱲᱟᱜᱼᱟ᱾ ᱛᱚ ᱵᱟᱦᱨᱮ ᱠᱟᱱᱴᱨᱤ ᱦᱤᱥᱟᱹᱵ ᱛᱮᱫᱚ ᱴᱷᱤᱠ ᱴᱷᱟᱠ ᱜᱮᱭᱟ ᱯᱨᱟᱭᱤᱥ᱾ ᱛᱚ ᱚᱱᱟᱜᱮ ᱱᱟᱦᱟᱜ ᱡᱚᱢ ᱵᱟᱲᱟ ᱞᱮᱜᱮ ᱵᱚᱱ, ᱡᱚᱢᱟᱜ ᱦᱮᱡ ᱞᱮᱱ ᱜᱮ, ᱛᱟᱨᱯᱚᱨᱮ ᱟᱵᱚ ᱜᱟᱢ ᱢᱚᱞ ᱵᱚᱱ ᱥᱮᱱᱚᱜᱼᱟ ᱱᱤᱛᱚᱝ᱾ ᱟᱹᱰᱤ ᱤᱱᱴᱟᱨᱮᱥᱴᱤᱝ ᱢᱤᱫᱴᱟᱝ ᱢᱚᱥᱠᱳ ᱨᱮᱭᱟᱜ ᱢᱚᱞ ᱢᱮᱱᱟᱜᱼᱟ ᱚᱸᱰᱮ᱾ ᱛᱚ ᱫᱮᱞᱟ ᱢᱟ ᱡᱚᱢ ᱞᱮᱜᱮ ᱵᱚᱱ, ᱦᱮᱡ ᱞᱮᱱ ᱜᱮ ᱡᱚᱢᱟᱜ, ᱫᱮᱠᱷᱟᱣ ᱟᱯᱮ ᱠᱟᱹᱱᱟᱹᱧ᱾ ᱤᱧᱟᱹᱜ ᱡᱚᱢᱟᱜ ᱦᱮᱡ ᱟᱠᱟᱱᱟ᱾ ᱟᱨ ᱤᱧ ᱫᱚ ᱮᱠᱪᱩᱭᱮᱞᱤ ᱠᱷᱟᱹᱞᱤ ᱨᱟᱭᱤᱥ ᱟᱨ ᱪᱤᱠᱮᱱᱤᱧ ᱢᱮᱛᱟᱫᱮ ᱛᱟᱦᱮᱸᱫ, ᱵᱟᱴ ᱵᱤᱨᱭᱟᱱᱤ ᱨᱮᱭᱟᱜ ᱯᱨᱟᱭᱤᱥ ᱛᱮᱫ ᱤᱧ ᱠᱩᱞᱤᱭᱮ ᱠᱟᱱ ᱛᱟᱦᱮᱸᱫ, ᱩᱱᱤ ᱵᱟᱭ ᱥᱚᱢᱡᱷᱟᱹᱣ ᱞᱮᱱᱟ, ᱮᱠᱪᱩᱭᱮᱞᱤ ᱵᱤᱨᱭᱟᱱᱤ ᱦᱚᱸᱭ ᱟᱹᱜᱩᱣᱟᱫᱤᱧᱟ᱾ ᱛᱚ ᱫᱮ ᱡᱚᱢ ᱠᱟᱜᱼᱟ ᱵᱚᱱ, ᱟᱫᱚ ᱪᱮᱫ ᱵᱚᱱ ᱪᱤᱠᱟᱹᱭᱟ? ᱛᱚ ᱯᱟᱨᱥᱮᱞ ᱱᱟᱦᱟᱜ ᱤᱧ ᱦᱟᱛᱟᱣᱟ, ᱡᱟᱦᱟᱸ ᱛᱤᱱᱟᱹᱜ ᱵᱟᱹᱧ ᱡᱚᱢ ᱫᱟᱲᱮᱭᱟᱜᱼᱟ ᱚᱱᱟ ᱡᱚᱛᱚ ᱯᱟᱨᱥᱮᱞ ᱠᱟᱛᱮᱧ ᱤᱫᱤᱭᱟ ᱱᱟᱦᱟᱜ ᱧᱤᱫᱟᱹ ᱡᱚᱢ ᱵᱟᱠᱷᱨᱟ᱾ ᱤᱧ ᱱᱤᱛᱚᱝ ᱜᱟᱢ ᱢᱚᱞ ᱥᱟᱢᱟᱝ ᱨᱮ ᱢᱤᱱᱟᱹᱧᱟ, ᱟᱨ ᱜᱟᱢ ᱢᱚᱞ ᱥᱟᱢᱟᱝ ᱨᱮ ᱢᱤᱫᱴᱟᱝ ᱥᱴᱨᱤᱴ ᱢᱮᱱᱟᱜᱼᱟ, ᱡᱟᱦᱟᱸ ᱫᱚ ᱟᱹᱰᱤ ᱱᱟᱯᱟᱭ ᱧᱮᱞᱚᱜ ᱠᱟᱱᱟ, ᱪᱚᱴ ᱨᱮ ᱞᱟᱭᱤᱴ ᱞᱟᱜᱟᱣ ᱠᱟᱱᱟ, ᱯᱮ ᱧᱮᱞ ᱫᱟᱲᱮᱭᱟᱜ ᱠᱟᱱᱟ᱾ ᱟᱨ ᱫᱤᱱ ᱵᱮᱲᱟ ᱩᱱᱟᱹᱜ ᱪᱚᱨᱚᱠ ᱧᱮᱞᱚᱜ ᱠᱟᱱᱟ, ᱢᱟᱱᱮ ᱧᱤᱫᱟᱹ ᱛᱤᱱᱟᱹᱜ ᱪᱚᱨᱚᱠ ᱧᱮᱞᱚᱜᱼᱟ᱾ ᱦᱟᱞᱟᱸᱠᱤ ᱧᱤᱫᱟᱹ ᱫᱷᱟᱹᱵᱤᱡ ᱦᱚᱸ ᱱᱟᱦᱟᱜ ᱤᱧ ᱛᱟᱦᱮᱱᱟ, ᱟᱨ ᱛᱟᱦᱮᱸ ᱠᱟᱛᱮ ᱱᱟᱦᱟᱜ ᱤᱧ ᱧᱮᱞᱟ ᱪᱮᱫ ᱞᱮᱠᱟ ᱧᱮᱞᱚᱜ ᱠᱟᱱᱟ᱾ ᱟᱨ ᱥᱤᱱᱮᱢᱮᱴᱤᱠ ᱥᱚᱴ ᱠᱚ ᱱᱟᱦᱟᱜ ᱤᱧ ᱦᱟᱛᱟᱣᱟ, ᱪᱮᱫᱟᱜ ᱥᱮ ᱟᱨ ᱱᱮᱠᱥᱴ ᱴᱟᱭᱤᱢ ᱛᱤᱥᱤᱧ ᱦᱤᱡᱩᱜᱼᱟ ᱵᱟᱹᱧ ᱦᱤᱡᱩᱜᱼᱟ ᱵᱟᱹᱧ ᱵᱟᱲᱟᱭᱟ ᱱᱟᱦᱟᱜ᱾ ᱟᱨ ᱛᱮᱦᱮᱧ ᱤᱧ ᱦᱮᱡ ᱟᱠᱟᱱ ᱠᱷᱟᱱ ᱵᱮᱥ ᱪᱚᱨᱚᱠ ᱤᱧ ᱦᱚᱸᱧ ᱧᱮᱞᱟ ᱟᱨ ᱟᱯᱮ ᱦᱚᱸᱧ ᱫᱮᱠᱷᱟᱣ ᱟᱯᱮᱭᱟ᱾ ᱟᱨ ᱥᱚᱯᱤᱝ ᱠᱚᱢᱟ ᱱᱟᱦᱟᱜ ᱛᱚ ᱢᱚᱞ ᱵᱷᱤᱛᱤᱨ ᱨᱮ ᱤᱧ ᱥᱮᱱᱚᱜᱼᱟ, ᱡᱟᱦᱟᱸ ᱫᱚ ᱜᱟᱢ ᱢᱚᱞ ᱠᱟᱱᱟ, ᱯᱩᱨᱟᱹ ᱪᱮᱫ ᱠᱚ ᱢᱮᱛᱟᱜᱟᱜᱼᱟ, ᱯᱩᱨᱟᱹ ᱢᱚᱥᱠᱳ ᱟᱨ ᱨᱟᱥᱤᱭᱟ ᱨᱮᱭᱟᱜ ᱡᱚᱛᱚ ᱠᱷᱚᱱ ᱢᱟᱨᱟᱝ ᱢᱚᱞ ᱠᱚ ᱢᱮᱛᱟᱜᱟᱜᱼᱟ᱾ ᱵᱟᱴ ᱥᱚᱯᱤᱝ ᱢᱟ ᱱᱟᱦᱟᱜ ᱵᱟᱹᱧ ᱥᱚᱯᱤᱝᱟ, ᱟᱯᱮ ᱫᱷᱚᱨᱚ ᱛᱤᱥ ᱯᱮ ᱦᱮᱡ ᱮᱱᱟ ᱱᱤᱦᱟᱹᱛ ᱯᱮ ᱥᱚᱯᱤᱝ ᱫᱟᱲᱮᱭᱟᱜᱼᱟ᱾ ᱛᱚ ᱵᱷᱤᱛᱤᱨ ᱵᱚᱱ ᱥᱮᱱᱚᱜᱼᱟ, ᱧᱮᱞᱟᱵᱚᱱ, ᱟᱨ ᱱᱚᱰᱮ ᱟᱹᱭᱩᱵ ᱫᱷᱟᱹᱵᱤᱡ ᱵᱚᱱ ᱛᱟᱺᱜᱤᱭᱟ ᱱᱟᱦᱟᱜ ᱪᱮᱫ ᱞᱮᱠᱟ ᱱᱚᱣᱟ ᱧᱮᱞᱚᱜ ᱠᱟᱱᱟ᱾ ᱛᱚ ᱟᱹᱰᱤ ᱪᱚᱨᱚᱠᱟ᱾ ᱵᱷᱤᱛᱤᱨ ᱨᱮ ᱢᱤᱱᱟᱹᱧᱟ ᱟᱨ ᱛᱟᱭᱚᱢ ᱥᱮᱫ ᱨᱮ ᱛᱤᱱᱟᱹᱜ ᱱᱟᱯᱟᱭ ᱵᱷᱤᱭᱩ ᱯᱮ ᱧᱮᱞ ᱫᱟᱲᱮᱭᱟᱜ ᱠᱟᱱᱟ᱾ ᱛᱚ ᱤᱧ ᱱᱚᱰᱮ ᱟᱭᱤᱥᱠᱨᱤᱢ ᱦᱚᱸ ᱟᱹᱰᱤ ᱯᱷᱮᱢᱟᱥ ᱜᱮᱭᱟ, ᱱᱚᱰᱮ ᱟᱹᱰᱤ ᱜᱟᱱ ᱦᱚᱲ ᱟᱭᱤᱥᱠᱨᱤᱢ ᱡᱚᱢ ᱵᱟᱠᱷᱨᱟ ᱦᱚᱸᱠᱚ ᱦᱤᱡᱩᱜᱼᱟ, ᱥᱚᱯᱤᱝ ᱦᱚᱸᱠᱚ ᱥᱚᱯᱤᱝᱟ ᱟᱨ ᱫᱟᱬᱟ ᱵᱟᱲᱟ ᱠᱟᱛᱮ ᱠᱚ ᱥᱮᱱᱚᱜᱼᱟ᱾ ᱦᱟᱞᱟᱸᱠᱤ ᱤᱧ ᱫᱚ ᱫᱩᱵᱟᱭ ᱨᱮᱭᱟᱜ ᱡᱚᱛᱚ ᱠᱷᱚᱱ ᱢᱟᱨᱟᱝ ᱡᱟᱦᱟᱸ ᱚᱱᱟ ᱫᱩᱵᱟᱭ ᱢᱚᱞ ᱢᱮᱱᱟᱜᱼᱟ, ᱚᱱᱟ ᱠᱚᱧ ᱫᱟᱬᱟ ᱟᱠᱟᱫᱼᱟ᱾ ᱛᱚ ᱚᱱᱟ ᱠᱚᱢᱯᱮᱨᱤᱡᱚᱱ ᱱᱚᱣᱟ ᱫᱚ ᱩᱱᱟᱹᱜ ᱪᱚᱨᱚᱠ ᱫᱚ ᱵᱟᱝᱟ, ᱢᱮᱱᱠᱷᱟᱱ ᱤᱭᱩᱨᱳᱯᱤᱭᱟᱱ ᱥᱴᱟᱭᱤᱞ ᱨᱮ ᱵᱤᱞᱰᱤᱝ ᱢᱮᱱᱟᱜᱼᱟ, ᱢᱚᱞ ᱢᱮᱱᱟᱜᱼᱟ, ᱛᱚ ᱠᱟᱹᱴᱤᱡ ᱵᱮᱥ ᱵᱩᱡᱷᱟᱹᱜ ᱠᱟᱱᱟ᱾ ᱱᱚᱝᱠᱟᱱᱟᱜ ᱥᱚᱯᱤᱝ ᱢᱚᱞ ᱛᱤᱥ ᱦᱚᱸ ᱵᱟᱹᱧ ᱥᱮᱱ ᱟᱠᱟᱱᱟ᱾ ᱛᱚ ᱟᱯᱮ ᱫᱮᱠᱷᱟᱣ ᱨᱮᱭᱟᱜ ᱨᱤᱡᱮᱱ ᱫᱚ ᱱᱚᱣᱟ ᱠᱟᱱᱟ ᱠᱤ ᱟᱯᱮ ᱵᱷᱤᱛᱨᱤ ᱨᱮ ᱡᱟᱦᱟᱸᱭ ᱫᱷᱚᱨᱚ ᱡᱟᱦᱟᱸ ᱛᱤᱥ ᱨᱮᱦᱚᱸ ᱢᱚᱥᱠᱳ ᱯᱮ ᱦᱮᱡ ᱮᱱᱟ, ᱨᱟᱥᱤᱭᱟ ᱯᱮ ᱦᱮᱡ ᱮᱱᱟ, ᱛᱚ ᱱᱚᱣᱟ ᱢᱚᱞ ᱱᱤᱦᱟᱹᱛᱤ ᱵᱷᱤᱡᱤᱴ ᱯᱮ᱾ ᱚᱱᱟ ᱤᱧᱟᱹᱜ ᱞᱟᱹᱭ ᱨᱮᱭᱟᱜ ᱠᱟᱛᱷᱟ, ᱚᱱᱟ ᱠᱷᱟᱹᱛᱤᱨ ᱤᱧ ᱩᱫᱩᱜ ᱟᱯᱮ ᱠᱟᱱᱟ ᱡᱮ ᱢᱚᱞ ᱱᱚᱝᱠᱟ ᱧᱮᱞᱚᱜ ᱠᱟᱱᱟ᱾ ᱛᱚ ᱚᱱᱟᱜᱮ, ᱫᱮᱞᱟ ᱵᱚᱱ ᱢᱟᱲᱟᱝ ᱥᱮᱫ ᱵᱚᱱ ᱥᱮᱱ ᱞᱮᱱ ᱜᱮ᱾ ᱱᱚᱰᱮ ᱢᱤᱫᱴᱟᱝ ᱟᱹᱰᱤ ᱪᱚᱨᱚᱠ ᱡᱟᱭᱜᱟ ᱢᱮᱱᱟᱜᱼᱟ, ᱱᱚᱣᱟ ᱯᱟᱥᱴᱟ ᱯᱮ ᱧᱮᱞ ᱫᱟᱲᱮᱭᱟᱜ ᱠᱟᱱᱟ, ᱦᱮᱡ ᱟᱠᱟᱱᱟᱹᱧ᱾ ᱱᱚᱣᱟ ᱯᱟᱥᱴᱟ ᱨᱮᱦᱚᱸ ᱫᱩᱲᱩᱵ ᱠᱟᱛᱮ ᱦᱮᱝ ᱟᱣᱩᱴ ᱵᱟᱠᱷᱨᱟ, ᱢᱟᱱᱮ ᱫᱩᱲᱩᱵ ᱠᱟᱛᱮ ᱴᱟᱭᱤᱢ ᱥᱯᱮᱱᱰ ᱵᱟᱠᱷᱨᱟ ᱱᱚᱰᱮ ᱟᱹᱰᱤ ᱱᱟᱯᱟᱭ ᱡᱟᱭᱜᱟ ᱠᱚ ᱵᱮᱱᱟᱣ ᱟᱠᱟᱫᱼᱟ᱾ ᱟᱨ ᱱᱚᱰᱮ ᱡᱟᱦᱟᱸ ᱠᱚ ᱥᱤᱨᱤᱭᱟᱞ ᱟᱠᱟᱱᱟ ᱱᱚᱣᱟ ᱰᱷᱤᱞᱣᱟᱹᱝ ᱨᱮ, ᱮᱠᱪᱩᱭᱮᱞᱤ ᱯᱷᱨᱤ ᱛᱮᱠᱚ ᱫᱮᱡᱚᱜ ᱞᱟᱹᱜᱤᱫ, ᱚᱱᱟ ᱠᱷᱟᱹᱛᱤᱨ᱾ ᱛᱚ ᱱᱚᱣᱟ ᱰᱷᱤᱞᱣᱟᱹᱝ ᱫᱚ ᱮᱠᱪᱩᱭᱮᱞᱤ ᱢᱟᱨᱟᱝ ᱦᱚᱲ ᱟᱨ ᱠᱟᱹᱴᱤᱡ ᱜᱤᱫᱽᱨᱟᱹ ᱡᱚᱛᱚ ᱦᱚᱲ ᱯᱷᱨᱤ ᱛᱮᱠᱚ ᱥᱮᱱ ᱫᱟᱲᱮᱭᱟᱜᱼᱟ, ᱚᱱᱟ ᱠᱷᱟᱹᱛᱤᱨ ᱱᱚᱰᱮ ᱧᱮᱞ ᱠᱚᱯᱮ, ᱢᱟᱨᱟᱝ ᱠᱚ ᱠᱟᱹᱴᱤᱡ ᱠᱚ ᱡᱚᱛᱚ ᱠᱚ ᱥᱤᱨᱤᱭᱟᱞ ᱟᱠᱟᱱᱟ᱾ ᱮ ᱵᱷᱟᱭ, ᱛᱚ ᱟᱵᱚ ᱱᱚᱛᱮ ᱵᱚᱱ ᱥᱮᱱ ᱞᱮᱱ ᱜᱮ ᱟᱨ ᱱᱚᱣᱟ ᱵᱷᱤᱛᱤᱨ ᱨᱮ ᱪᱮᱫ ᱢᱮᱱᱟᱜᱼᱟ ᱵᱚᱱ ᱧᱮᱞ ᱧᱚᱜᱟ᱾ ᱵᱟᱦᱨᱮ ᱨᱮᱢᱟ ᱠᱮᱢᱮᱨᱟ ᱪᱟᱨᱡᱽ ᱪᱟᱵᱟᱭᱮᱱᱟ, ᱛᱚ ᱨᱩᱣᱟᱹᱲ ᱮᱱᱟᱹᱧ᱾ ᱵᱟᱦᱨᱮ ᱨᱮ ᱵᱟᱹᱧ ᱵᱞᱚᱜᱤᱝ ᱫᱟᱲᱮᱭᱟᱜ ᱠᱟᱱ ᱛᱟᱦᱮᱱᱟ, ᱨᱟᱵᱟᱝ ᱠᱟᱱᱟ ᱛᱚ ᱡᱮᱠᱮᱴ ᱠᱚ ᱦᱚᱨᱚᱜ ᱠᱟᱛᱮ ᱫᱩᱲᱩᱵ ᱟᱠᱟᱱᱟᱹᱧ ᱨᱩᱢ ᱨᱮ᱾ ᱟᱨ ᱡᱟᱹᱥᱛᱤ ᱡᱳᱨ ᱥᱮ ᱵᱟᱹᱧ ᱨᱚᱲ ᱫᱟᱲᱮᱭᱟᱜᱼᱟ, ᱪᱮᱫᱟᱜ ᱥᱮ ᱦᱳᱴᱮᱞ ᱨᱮ ᱢᱤᱱᱟᱹᱧᱟ, ᱥᱟᱭᱤᱰ ᱨᱩᱢ ᱠᱚᱨᱮ ᱦᱚᱲ ᱠᱚ ᱡᱟᱹᱯᱤᱫ ᱟᱠᱟᱫᱼᱟ, ᱪᱮᱫᱟᱜ ᱤᱧ ᱰᱤᱥᱴᱟᱵ ᱠᱚᱣᱟ? ᱧᱤᱫᱟᱹ 1 ᱵᱟᱡᱟᱜ ᱠᱟᱱᱟ᱾ ᱛᱚ ᱱᱚᱣᱟ ᱵᱷᱤᱰᱤᱭᱳ ᱵᱟᱠᱷᱨᱟ ᱫᱚ ᱱᱤᱱᱟᱹᱜ ᱜᱮ ᱛᱟᱦᱮᱸ ᱞᱮᱱᱟ᱾ ᱵᱷᱤᱰᱤᱭᱳ ᱫᱷᱚᱨᱮ ᱯᱮ ᱠᱩᱥᱤᱭᱟᱜ ᱠᱟᱱᱟ, ᱵᱷᱤᱰᱤᱭᱳ ᱞᱟᱭᱤᱠ ᱯᱮ, ᱪᱮᱱᱮᱞ ᱥᱟᱵᱥᱠᱨᱟᱭᱤᱵ ᱯᱮ, ᱠᱚᱢᱮᱱᱴ ᱠᱟᱛᱮ ᱞᱟᱹᱭ ᱯᱮ ᱵᱷᱤᱰᱤᱭᱳ ᱪᱮᱫ ᱞᱮᱠᱟ ᱵᱩᱡᱷᱟᱹᱣ ᱠᱮᱜᱼᱟ᱾ ᱧᱟᱯᱟᱢ ᱟᱵᱚᱱ ᱟᱨ ᱢᱤᱫᱴᱟᱝ ᱱᱟᱣᱟ ᱵᱷᱤᱰᱤᱭᱳ ᱨᱮ᱾ ᱟᱨ ᱛᱷᱚᱲᱟ ᱢᱟᱨᱮ ᱵᱷᱤᱰᱤᱭᱳ ᱠᱚ ᱟᱹᱣᱨᱤ ᱯᱮ ᱧᱮᱞᱟ ᱱᱤᱛᱚᱝ ᱫᱷᱟᱹᱵᱤᱡ ᱥᱮᱱ ᱠᱟᱛᱮ ᱤᱧᱟᱹᱜ ᱪᱮᱱᱮᱞ ᱨᱮᱭᱟᱜ ᱧᱮᱞ ᱫᱟᱲᱮᱭᱟᱜᱼᱟ ᱯᱮ, ᱨᱟᱥᱤᱭᱟ ᱨᱮᱭᱟᱜ ᱥᱤᱨᱤᱡᱽ ᱟᱹᱰᱤ ᱜᱟᱱ ᱢᱮᱱᱟᱜᱼᱟ, ᱪᱷᱮ ᱥᱟᱛᱴᱤ ᱟᱴᱴᱤ᱾ ᱛᱚ ᱚᱱᱟᱜᱮ, I hope ᱟᱯᱮ ᱵᱮᱥ ᱯᱮ ᱵᱩᱡᱷᱟᱹᱣᱟ ᱯᱨᱤᱵᱷᱤᱭᱟᱥ ᱵᱷᱤᱰᱤᱭᱳ ᱠᱚ᱾ ᱛᱚ ᱵᱮᱥ ᱫᱷᱟᱨᱟ ᱠᱚᱢᱮᱱᱴ ᱠᱟᱛᱮ ᱥᱮᱱᱚᱜ ᱯᱮ᱾ ᱢᱟ ᱡᱚᱦᱟᱨ ᱜᱮ᱾